ᱪᱮᱫᱟᱜ ᱡᱮ ᱵᱟᱝᱜᱟᱞᱤ ᱡᱩᱫᱤ ᱢᱚᱥᱡᱤᱫ ᱛᱮ ᱱᱟᱢᱟᱡᱽ ᱯᱟᱲᱦᱟᱜ ᱠᱚ ᱪᱟᱞᱟᱜᱼᱟ, ᱛᱚ ᱵᱟᱝᱜᱟᱞᱤᱭᱟᱜ ᱪᱮᱫ ᱩᱯᱨᱩᱢ ᱛᱟᱦᱮᱱᱟ? ᱵᱟᱝᱜᱟᱞᱤ ᱡᱩᱫᱤ ᱤᱫ ᱢᱩᱦᱨᱚᱢ ᱠᱚ ᱢᱟᱱᱟᱣᱟ, ᱛᱚ ᱵᱟᱝᱜᱟᱞᱤᱭᱟᱜ ᱪᱮᱫ ᱩᱯᱨᱩᱢ ᱛᱟᱦᱮᱱᱟ? ᱢᱤᱫᱴᱮᱱ ᱫᱤᱠᱩ ᱠᱚᱲᱟᱭ ᱧᱟᱯᱟᱢ ᱠᱤᱫᱤᱧᱟ ᱟᱹᱰᱤ ᱫᱤᱱ ᱛᱟᱭᱚᱢ, ᱟᱨ ᱩᱱᱤ ᱫᱤᱠᱩ ᱠᱚᱲᱟ ᱫᱚ ᱦᱟᱸᱜ ᱥᱟᱱᱛᱟᱞᱤ ᱨᱚᱲᱮ ᱵᱟᱲᱟᱭ ᱜᱮᱭᱟ ᱟᱨ ᱡᱚᱛᱚᱣᱟᱜ ᱮ ᱵᱩᱡᱷᱟᱹᱣ ᱜᱮᱭᱟ᱾ ᱛᱚ ᱩᱱᱤ ᱤᱧᱮ ᱢᱤᱛᱟᱹᱧ ᱠᱟᱱᱟ ᱡᱮ, "ᱟᱨᱮ ᱭᱟᱨ ᱵᱤᱨᱮᱱᱫᱚᱨ, ᱟᱢ ᱫᱚ ᱪᱮᱫ ᱠᱚ ᱵᱷᱤᱰᱤᱭᱳᱢ ᱵᱮᱱᱟᱣ ᱮᱫᱟ? ᱟᱢᱟᱜ ᱵᱷᱤᱰᱤᱭᱳ ᱧᱮᱞᱛᱮ ᱤᱧ ᱨᱟᱹᱜᱤ ᱜᱤᱧ ᱵᱩᱡᱷᱟᱹᱣᱟ ᱡᱮ ᱪᱮᱫ ᱠᱚᱪᱚᱢ ᱢᱟᱱᱟ ᱠᱚᱣᱟ, ᱫᱩᱨᱜᱟᱹ ᱯᱩᱡᱟᱹ ᱟᱞᱚᱯᱮ ᱢᱟᱱᱟᱣᱟ, ᱠᱟᱹᱞᱤ ᱯᱩᱡᱟᱹ ᱟᱞᱚᱯᱮ ᱢᱟᱱᱟᱣᱟ, ᱵᱤᱥᱠᱚᱨᱢᱟ ᱯᱩᱡᱟᱹ ᱟᱞᱚᱯᱮ ᱢᱟᱱᱟᱣᱟ, ᱨᱟᱠᱷᱟ ᱵᱚᱱᱫᱷᱚᱱ ᱟᱞᱚᱯᱮ ᱢᱟᱱᱟᱣᱟ, ᱟᱨᱦᱚᱸ ᱱᱚᱣᱟᱢ ᱢᱮᱛᱟ ᱠᱚᱣᱟ ᱡᱮ ᱨᱟᱢ ᱵᱷᱟᱜᱽᱣᱟᱱ ᱫᱚ ᱟᱞᱚᱯᱮ ᱢᱟᱱᱟᱣᱮᱭᱟ, ᱥᱤᱵ ᱵᱷᱟᱜᱽᱣᱟᱱ ᱫᱚ ᱟᱞᱚᱯᱮ ᱢᱟᱱᱟᱣᱮᱭᱟ, ᱱᱚᱝᱠᱟ ᱱᱚᱝᱠᱟ ᱟᱹᱰᱤ ᱜᱟᱱ ᱠᱟᱛᱷᱟ, ᱦᱟᱱᱟ ᱱᱚᱣᱟ ᱠᱟᱛᱷᱟᱢ ᱢᱮᱱ ᱛᱟᱦᱮᱱᱟ᱾ ᱤᱧ ᱫᱚ ᱨᱟᱹᱜᱤ ᱜᱤᱧ ᱵᱩᱡᱷᱟᱹᱣᱟ ᱡᱮ ᱱᱚᱝᱠᱟ ᱫᱚ ᱪᱮᱫᱟᱜ ᱮᱢ ᱢᱮᱱ ᱛᱟᱦᱮᱱᱟ? ᱟᱨᱮ, ᱮᱴᱟᱜᱟᱜ ᱡᱟᱦᱟᱱᱟᱜ ᱠᱚᱱᱴᱮᱱᱴ ᱧᱟᱢ ᱢᱮ, ᱮᱴᱟᱜᱟᱜ ᱵᱷᱤᱰᱤᱭᱳ ᱵᱮᱱᱟᱣ ᱢᱮ, ᱚᱱᱟᱛᱮ ᱡᱟᱹᱥᱛᱤ ᱯᱩᱭᱥᱟᱹ ᱦᱚᱸ ᱦᱩᱭᱩᱜ ᱛᱟᱢᱟ᱾ ᱟᱢ ᱱᱚᱝᱠᱟᱱᱟᱜ ᱠᱟᱛᱷᱟ ᱪᱟᱜ ᱮᱢ ᱨᱚᱲᱮᱜᱼᱟ?" ᱛᱚᱵᱮ ᱤᱧ ᱩᱱᱤᱧ ᱢᱮᱛᱟᱭ ᱠᱟᱱᱟ, "ᱴᱷᱤᱠ ᱜᱮᱭᱟ ᱵᱚᱭᱦᱟ, ᱴᱷᱤᱠ ᱜᱮᱭᱟ ᱚᱢᱤᱛ ᱵᱚᱭᱦᱟ, ᱟᱢ ᱱᱚᱝᱠᱟᱱ ᱠᱟᱛᱷᱟᱢ ᱢᱮᱱᱮᱜᱼᱟ, ᱛᱚᱵᱮ ᱟᱢ ᱡᱟᱦᱟᱸ ᱛᱤᱥ ᱤᱧᱮᱢ ᱟᱸᱡᱚᱢ ᱟᱠᱟᱫᱤᱧᱟ ᱡᱮ ᱡᱟᱦᱟᱸᱭ ᱵᱨᱟᱦᱢᱚᱬ ᱥᱮ ᱛᱤᱣᱟᱨᱤ ᱥᱮ ᱵᱟᱝᱜᱟᱞᱤ ᱥᱮ ᱟᱨᱦᱚᱸ ᱜᱚᱨᱟᱭ ᱥᱮ ᱡᱟᱦᱟᱸᱭ ᱜᱮ, ᱡᱟᱦᱟᱸᱭ ᱦᱤᱱᱫᱩ ᱫᱷᱚᱨᱚᱢ ᱡᱟᱦᱟᱸᱭ ᱠᱚ ᱢᱟᱱᱟᱣ ᱛᱟᱦᱮᱱᱟ, ᱚᱱᱠᱟᱱ ᱡᱟᱹᱛᱤ ᱤᱧ ᱵᱷᱤᱰᱤᱭᱳ ᱨᱤᱧ ᱢᱮᱛᱟ ᱠᱚ ᱠᱟᱱᱟ ᱡᱮ ᱟᱯᱮ ᱫᱚ ᱦᱟᱸᱜ ᱫᱩᱨᱜᱟᱹ ᱯᱩᱡᱟᱹ ᱟᱞᱚᱯᱮ ᱢᱟᱱᱟᱣᱟ, ᱥᱮ ᱠᱟᱹᱞᱤ ᱯᱩᱡᱟᱹ ᱟᱞᱚᱯᱮ ᱢᱟᱱᱟᱣᱟ, ᱥᱮ ᱵᱤᱥᱠᱚᱨᱢᱟ ᱟᱞᱚᱯᱮ ᱢᱟᱱᱟᱣᱟ, ᱥᱮ ᱨᱟᱢ ᱟᱞᱚᱯᱮ ᱢᱟᱱᱟᱣᱮᱭᱟ, ᱥᱮ ᱥᱤᱵ ᱟᱞᱚᱯᱮ ᱢᱟᱱᱟᱣᱮᱭᱟ, ᱚᱱᱠᱟ ᱦᱟᱸᱜ ᱡᱟᱦᱟᱸᱭ ᱵᱤᱥᱮᱥ ᱡᱟᱹᱛᱤ ᱢᱮᱱ ᱠᱟᱛᱮ ᱤᱧ ᱨᱚᱲ ᱟᱠᱟᱫᱼᱟ? ᱡᱟᱦᱟᱸᱧ ᱢᱟᱱᱟᱣ ᱟᱠᱟᱫ ᱠᱚᱣᱟ, ᱫᱤᱠᱩ ᱥᱮ ᱦᱤᱱᱫᱩ ᱠᱚᱧ ᱢᱟᱱᱟᱣ ᱟᱠᱟᱫ ᱠᱚᱣᱟ? ᱥᱮ ᱟᱢ ᱦᱚᱸ ᱡᱟᱦᱟᱸ ᱛᱤᱥ ᱞᱟᱝ ᱧᱟᱯᱟᱢ ᱟᱠᱟᱱᱟ ᱩᱱᱟᱹᱜ ᱥᱮᱫᱟᱭ ᱨᱮ, ᱥᱮ ᱱᱮᱛᱟᱨ ᱦᱚᱸ ᱟᱢ ᱯᱷᱳᱱ ᱠᱟᱛᱮ ᱤᱧ ᱢᱮᱱ ᱟᱠᱟᱫ ᱢᱮᱭᱟ ᱡᱮ ᱟᱢ ᱫᱩᱨᱜᱟᱹ ᱯᱩᱡᱟᱹ ᱟᱞᱚᱢ ᱢᱟᱱᱟᱣᱟ ᱥᱮ ᱠᱟᱹᱞᱤ ᱯᱩᱡᱟᱹ ᱟᱞᱚᱢ ᱢᱟᱱᱟᱣᱟ?" ᱟᱫᱚᱭ ᱢᱮᱱᱫᱟ, "ᱵᱟᱝ, ᱚᱱᱠᱟ ᱛᱚ ᱵᱟᱢ ᱢᱮᱱ ᱟᱠᱟᱫᱼᱟ᱾ ᱦᱮᱸ, ᱵᱷᱤᱰᱤᱭᱳ ᱟᱢ ᱥᱟᱱᱛᱟᱞᱤ ᱛᱮᱜᱮᱢ ᱵᱮᱱᱟᱣ ᱛᱟᱦᱮᱱᱟ ᱟᱨ ᱥᱟᱱᱛᱟᱞ ᱠᱚᱜᱮᱢ ᱢᱮᱛᱟ ᱠᱚ ᱛᱟᱦᱮᱱᱟ, ᱡᱟᱦᱟᱸᱭ ᱟᱹᱫᱤᱵᱟᱹᱥᱤ ᱠᱚᱜᱮᱢ ᱢᱮᱛᱟ ᱠᱚ ᱛᱟᱦᱮᱱᱟ, ᱟᱢ ᱫᱚ ᱮᱴᱟᱜ ᱡᱟᱹᱛᱤ ᱫᱚ ᱵᱟᱢ ᱢᱮᱛᱟ ᱠᱚ ᱛᱟᱦᱮᱱᱟ, ᱮᱴᱟᱜ ᱫᱷᱚᱨᱚᱢ ᱨᱮᱱ ᱦᱚᱲ ᱫᱚ ᱵᱟᱢ ᱢᱮᱛᱟ ᱠᱚ ᱛᱟᱦᱮᱱᱟ, ᱦᱤᱱᱫᱩ ᱫᱷᱚᱨᱚᱢ ᱠᱚ ᱦᱚᱲ ᱫᱚ ᱟᱢ ᱫᱚ ᱵᱟᱢ ᱢᱮᱛᱟ ᱠᱚ ᱛᱟᱦᱮᱱᱟ᱾ ᱛᱚ ᱢᱮᱱᱠᱷᱟᱱ ᱮᱱᱛᱮ ᱨᱮᱦᱚᱸ ᱪᱮᱫ ᱮᱢ ᱚᱱᱟ ᱫᱚ ᱟᱞᱛᱩ ᱯᱷᱟᱞᱛᱩ ᱟᱢᱮᱢ ᱢᱟᱱᱟ ᱵᱟᱲᱟᱭᱮᱫ ᱠᱚᱣᱟ? ᱱᱚᱣᱟ ᱫᱚ ᱫᱷᱚᱨᱢ ᱱᱤᱨᱯᱮᱠᱷ ᱫᱮᱥ ᱠᱟᱱᱟ, ᱟᱨ ᱱᱚᱣᱟ ᱫᱷᱚᱨᱢ ᱱᱤᱨᱯᱮᱠᱷ ᱫᱮᱥ ᱨᱮᱫᱚ, ᱟᱵᱚ ᱵᱷᱟᱨᱚᱛ ᱫᱤᱥᱚᱢ ᱨᱮᱫᱚ ᱡᱟᱦᱟᱸᱭ ᱜᱮ ᱡᱟᱦᱟᱸᱴᱟᱜ ᱫᱷᱚᱨᱚᱢ ᱠᱚ ᱢᱟᱱᱟᱣ ᱫᱟᱲᱮᱭᱟᱜ, ᱡᱟᱦᱟᱸᱭ ᱜᱮ ᱡᱟᱦᱟᱸᱴᱟᱜ ᱯᱚᱨᱚᱵᱽ ᱠᱚ ᱢᱟᱱᱟᱣ ᱫᱟᱲᱮᱭᱟᱜ, ᱢᱟᱱᱟᱣ ᱦᱚᱪᱚᱱᱟᱜ ᱠᱚ, ᱥᱮ ᱟᱹᱫᱤᱵᱟᱹᱥᱤ ᱠᱚᱦᱚᱸ ᱡᱟᱦᱟᱱᱟᱜ ᱠᱚ ᱢᱟᱱᱟᱣ ᱫᱟᱲᱮᱭᱟᱜ, ᱪᱟᱦᱮ ᱩᱱᱤ ᱨᱟᱢ ᱢᱟᱱᱟᱣ ᱥᱟᱱᱟᱭᱮᱫᱮ ᱠᱟᱱ, ᱪᱟᱦᱮ ᱥᱤᱵ ᱯᱩᱡᱟᱹ ᱥᱟᱱᱟᱭᱮᱫᱮ ᱠᱟᱱ, ᱪᱟᱦᱮ ᱩᱱᱤ ᱢᱚᱱᱫᱤᱨ ᱪᱟᱞᱟᱜ ᱥᱟᱱᱟᱭᱮᱫᱮ ᱠᱟᱱ, ᱪᱟᱦᱮ ᱩᱱᱤ ᱡᱟᱦᱟᱸ ᱜᱮ ᱪᱟᱞᱟᱜ ᱥᱟᱱᱟᱭᱮᱫᱮ ᱠᱟᱱ, ᱪᱟᱦᱮ ᱵᱚᱞᱵᱚᱢᱮ ᱪᱟᱞᱟᱜ, ᱪᱟᱦᱮ ᱫᱩᱨᱜᱟᱹ ᱯᱩᱡᱟᱹᱭ ᱢᱟᱱᱟᱣ, ᱪᱟᱦᱮ ᱠᱟᱹᱞᱤ ᱯᱩᱡᱟᱹᱭ ᱢᱟᱱᱟᱣ, ᱢᱟᱱᱟᱣ ᱦᱚᱪᱚᱱᱟᱜ ᱠᱚ᱾ ᱟᱯᱮ ᱟᱹᱫᱤᱵᱟᱹᱥᱤ ᱦᱚᱸ ᱥᱟᱱᱛᱟᱞ ᱦᱚᱸ ᱪᱮᱫᱟᱜ ᱢᱟᱱᱟᱭᱮᱫ ᱠᱚᱣᱟ? ᱪᱮᱫᱟᱜ ᱱᱚᱣᱟ ᱟᱞᱛᱩ ᱯᱟᱞᱛᱩ ᱫᱚᱢ ᱠᱟᱹᱢᱤᱭᱮᱫᱟ?" ᱛᱚᱠᱷᱚᱱ ᱩᱱᱤᱧ ᱢᱮᱛᱟᱭ ᱠᱟᱱᱟ, "ᱟᱪᱪᱷᱟ ᱴᱷᱤᱠ ᱜᱮᱭᱟ, ᱚᱱᱟ ᱢᱟ ᱴᱷᱤᱠᱟᱹᱱ ᱜᱮᱭᱟ, ᱟᱢ ᱱᱚᱣᱟ ᱛᱚᱢ ᱵᱩᱡᱷᱟᱹᱣ ᱠᱮᱜᱼᱟ ᱡᱮ ᱤᱧ ᱫᱚ ᱥᱟᱱᱛᱟᱞ ᱜᱮ ᱦᱟᱸᱜ ᱤᱧ ᱢᱟᱱᱟᱭᱮᱫ ᱠᱚᱣᱟ, ᱟᱞᱮ ᱟᱹᱫᱤᱵᱟᱹᱥᱤ ᱜᱤᱧ ᱢᱟᱱᱟᱭᱮᱫ ᱠᱚᱣᱟ ᱡᱮ ᱦᱤᱱᱫᱩ ᱫᱷᱚᱨᱚᱢ ᱨᱮᱱᱟᱜ ᱯᱚᱨᱚᱵᱽ ᱠᱚ ᱟᱞᱚᱯᱮ ᱢᱟᱱᱟᱣᱟ, ᱫᱩᱨᱜᱟᱹ ᱯᱩᱡᱟᱹ ᱟᱞᱚᱯᱮ ᱢᱟᱱᱟᱣᱟ, ᱠᱟᱹᱞᱤ ᱯᱩᱡᱟᱹ ᱟᱞᱚᱯᱮ ᱢᱟᱱᱟᱣᱟ, ᱵᱤᱥᱠᱚᱨᱢᱟ ᱯᱩᱡᱟᱹ ᱟᱞᱚᱯᱮ ᱢᱟᱱᱟᱣᱟ, ᱨᱟᱠᱷᱟ ᱵᱚᱱᱫᱷᱚᱱ ᱟᱞᱚᱯᱮ ᱢᱟᱱᱟᱣᱟ, ᱪᱮᱫᱟᱜ ᱥᱮ ᱟᱵᱚᱣᱟᱜ ᱩᱯᱨᱩᱢ ᱱᱚᱣᱟᱛᱮ ᱢᱮᱴᱟᱜ ᱠᱟᱱᱟ, ᱫᱤᱠᱩᱣᱟᱜ ᱟᱵᱚ ᱵᱚᱱ ᱟᱵᱚᱣᱟᱜ ᱥᱚᱢᱟᱡᱽ ᱛᱟᱞᱟ ᱨᱮᱵᱚᱱ ᱟᱹᱜᱩᱭᱮᱫᱟ᱾ ᱟᱯᱮ ᱫᱚ ᱢᱚᱱᱫᱤᱨ ᱠᱚᱫᱚ ᱟᱞᱚᱯᱮ ᱪᱟᱞᱟᱜᱼᱟ, ᱡᱟᱦᱮᱨ ᱛᱷᱟᱱ ᱟᱨ ᱢᱟᱹᱡᱷᱤ ᱛᱷᱟᱱ ᱪᱟᱞᱟᱜ ᱯᱮ, ᱱᱤᱭᱟᱹ ᱜᱮᱛᱚᱧ ᱢᱮᱛᱟ ᱠᱚ ᱠᱟᱱᱟ᱾ ᱟᱫᱚᱭ ᱢᱮᱱᱫᱟ, ᱦᱮᱸ, ᱚᱱᱟᱜᱮ ᱢᱮᱛᱟ ᱠᱚ ᱠᱟᱱᱟ᱾ ᱟᱫᱚᱧ ᱢᱮᱱᱫᱟ, ᱴᱷᱤᱠ ᱜᱮᱭᱟ, ᱡᱩᱫᱤ ᱤᱧ ᱱᱚᱣᱟ ᱵᱟᱹᱧ ᱢᱮᱛᱟ ᱠᱚᱣᱟ ᱛᱚ ᱴᱷᱤᱠ ᱜᱮᱭᱟ, ᱱᱟᱯᱟᱭ ᱠᱟᱛᱷᱟ ᱠᱟᱱᱟ᱾ ᱢᱮᱱᱠᱷᱟᱱ ᱟᱢ ᱱᱚᱛᱮ ᱟᱢ ᱠᱩᱠᱢᱩᱭ ᱢᱮ ᱥᱮ ᱦᱩᱫᱤᱥ ᱢᱮ ᱡᱮ ᱡᱩᱫᱤ ᱟᱯᱮ ᱟᱛᱳ ᱨᱮ ᱟᱯᱮ ᱵᱟᱝᱜᱟᱞᱤ ᱢᱮᱱᱟᱜ ᱯᱮᱭᱟ, ᱟᱯᱮ ᱢᱟ ᱦᱤᱱᱫᱩ ᱫᱷᱚᱨᱚᱢ ᱯᱮ ᱢᱟᱱᱟᱣ ᱛᱟᱦᱮᱱᱟ, ᱟᱯᱮ ᱢᱟ ᱫᱤᱯᱟᱵᱚᱞᱤ, ᱠᱟᱹᱞᱤ, ᱫᱩᱨᱜᱟ ᱯᱩᱡᱟ, ᱟᱨ ᱨᱟᱠᱷᱟ ᱵᱚᱱᱫᱷᱚᱱ, ᱵᱤᱥᱠᱚᱨᱢᱟ ᱯᱩᱡᱟ, ᱱᱚᱣᱟ ᱠᱚᱯᱮ ᱢᱟᱱᱟᱣ ᱛᱟᱦᱮᱱᱟ᱾ ᱟᱫᱚᱧ ᱢᱮᱛᱟᱭ ᱠᱟᱱᱟ ᱡᱮ ᱡᱩᱫᱤ ᱟᱯᱮ ᱟᱛᱳ ᱨᱮᱱ ᱦᱚᱲ 100 ᱠᱮ 100 ᱚᱲᱟᱜ ᱢᱮᱱᱟᱜᱼᱟ, ᱡᱩᱫᱤ ᱫᱩᱨᱜᱟ ᱯᱩᱡᱟ ᱨᱮᱫᱚ ᱮᱠᱫᱚᱢ ᱠᱚ ᱛᱷᱤᱨ ᱛᱷᱟᱨ ᱠᱚᱜᱼᱟ, ᱪᱮᱫ ᱦᱚᱸ ᱫᱩᱨᱜᱟ ᱵᱟᱠᱚ ᱯᱩᱡᱟᱹᱭᱟ, ᱵᱤᱥᱠᱚᱨᱢᱟ ᱯᱩᱡᱟᱹ ᱨᱮᱦᱚᱸ ᱮᱠᱫᱚᱢ ᱠᱚ ᱛᱷᱤᱨ ᱛᱷᱟᱨ ᱠᱚᱜᱼᱟ, ᱵᱤᱥᱠᱚᱨᱢᱟ ᱦᱚᱸ ᱵᱟᱠᱚ ᱯᱩᱡᱟᱹᱭᱟ, ᱨᱟᱠᱷᱟ ᱵᱚᱱᱫᱷᱚᱱ ᱨᱮᱦᱚᱸ ᱠᱚ ᱛᱷᱤᱨ ᱛᱷᱟᱨ ᱠᱚᱜᱼᱟ, ᱥᱮ ᱟᱨᱦᱚᱸ ᱠᱟᱹᱞᱤ ᱯᱩᱡᱟᱹ ᱨᱮᱠᱚ ᱛᱷᱤᱨ ᱛᱷᱟᱨ ᱠᱚᱜᱼᱟ, ᱨᱟᱢ ᱱᱚᱵᱚᱢᱤ ᱨᱮᱠᱚ ᱛᱷᱤᱨ ᱛᱷᱟᱨ ᱠᱚᱜᱼᱟ, ᱵᱟᱠᱚ ᱯᱩᱡᱟᱹᱭᱟ᱾ ᱢᱮᱱᱠᱷᱟᱱ ᱡᱚᱠᱷᱚᱱ ᱜᱮ ᱢᱚᱦᱨᱚᱢ ᱦᱤᱡᱩᱜᱼᱟ, ᱛᱚ ᱚᱲᱟᱜ ᱚᱲᱟᱜ ᱠᱷᱚᱱ ᱴᱳᱯᱤ ᱦᱚᱨᱚᱜ ᱠᱟᱛᱮ ᱡᱚᱛᱚ ᱠᱚ ᱩᱰᱩᱠ ᱪᱟᱵᱟᱜᱼᱟ, ᱟᱨ ᱚᱱᱟ ᱛᱟᱡᱤᱭᱟ ᱠᱚ ᱟᱥᱮᱱᱟ ᱥᱮ ᱪᱮᱫ ᱠᱚ ᱟᱥᱮᱱᱟ, ᱚᱸᱰᱮ ᱠᱚ ᱥᱮᱞᱮᱫᱚᱜᱼᱟ, ᱛᱟᱞᱣᱟᱨ ᱵᱟᱡᱤ ᱨᱮᱠᱚ ᱥᱮᱱᱚᱜᱼᱟ᱾ ᱟᱨ ᱡᱩᱫᱤ ᱤᱫ ᱦᱤᱡᱩᱜᱼᱟ, ᱛᱚ ᱩᱱ ᱨᱮᱦᱚᱸ ᱴᱳᱯᱤ ᱦᱚᱨᱚᱜ ᱠᱟᱛᱮ, ᱡᱚᱞᱦᱟ ᱴᱳᱯᱤ ᱦᱚᱨᱚᱜ ᱠᱟᱛᱮ ᱩᱱᱠᱩ ᱡᱚᱛᱚ ᱟᱛᱳ ᱨᱮᱱ ᱡᱚᱞᱦᱟ ᱰᱨᱮᱥ ᱦᱚᱨᱚᱜ ᱠᱟᱛᱮ ᱢᱚᱥᱡᱤᱫ ᱠᱚ ᱪᱟᱞᱟᱜᱼᱟ, ᱚᱸᱰᱮ ᱱᱟᱢᱟᱡᱽ ᱠᱚ ᱯᱟᱲᱦᱟᱣᱟ, ᱟᱨ ᱚᱲᱟᱜ ᱨᱮᱦᱚᱸ ᱥᱮᱣᱟᱭ ᱠᱚ ᱵᱮᱱᱟᱣᱟ, ᱥᱮ ᱡᱟᱦᱟᱸ ᱜᱮ ᱡᱚᱞᱦᱟᱣᱟᱜ ᱡᱟᱦᱟᱸ ᱯᱚᱨᱚᱵᱽ ᱠᱟᱱ ᱛᱟᱠᱚ, ᱚᱱᱟ ᱞᱮᱠᱟ ᱠᱚ ᱢᱟᱱᱟᱣᱟ ᱡᱚᱛᱚ᱾ ᱟᱨ ᱚᱱᱟ ᱥᱟᱶᱛᱮ ᱵᱟᱹᱭ ᱵᱟᱹᱭᱛᱮ ᱢᱟᱱᱟᱣ ᱢᱟᱱᱟᱣ ᱛᱮ ᱦᱮᱣᱟᱭᱮᱱ ᱜᱮᱠᱚ᱾ ᱚᱱᱟ ᱛᱟᱭᱚᱢ ᱠᱚ ᱢᱮᱱᱟ, ᱪᱮᱫ ᱦᱟᱸᱰᱮ ᱱᱟᱭᱟᱰᱤ ᱫᱚᱵᱚᱱ ᱪᱟᱞᱟᱜᱼᱟ, ᱚᱸᱰᱮ ᱫᱚ ᱱᱟᱢᱟᱡᱽ ᱯᱟᱲᱦᱟᱣ ᱫᱚ, ᱫᱮᱞᱟ ᱟᱵᱚ ᱵᱟᱝᱜᱟᱞᱤ ᱴᱚᱞᱟ ᱢᱩᱪᱟᱹᱫ ᱨᱮᱜᱮ ᱢᱤᱫᱴᱮᱱ ᱢᱚᱥᱡᱤᱫ ᱵᱚᱱ ᱵᱮᱱᱟᱣᱟ᱾ ᱱᱚᱝᱠᱟ ᱡᱩᱫᱤ ᱩᱱᱠᱩ ᱠᱚ ᱢᱮᱱᱟ, ᱛᱚᱠᱷᱚᱱ ᱪᱮᱫ ᱟᱢ ᱪᱮᱫ ᱦᱚᱸ ᱵᱟᱢ ᱢᱮᱱᱟ? ᱛᱚᱠᱷᱚᱱ ᱩᱱᱤ ᱜᱟᱛᱮ ᱠᱚᱲᱟ ᱪᱮᱫ ᱮ ᱢᱮᱱᱫᱟ? ᱩᱱᱤ ᱵᱟᱝᱜᱟᱞᱤ ᱜᱟᱛᱮ ᱠᱚᱲᱟᱭ ᱢᱮᱱᱫᱟ, ᱠᱚᱴᱷᱤᱱ ᱠᱟᱛᱷᱟᱢ ᱢᱮᱱᱮᱫᱼᱟ ᱡᱮ ᱟᱞᱮ ᱵᱟᱝᱜᱟᱞᱤ ᱫᱚ ᱪᱮᱫᱟᱜ ᱢᱚᱥᱡᱤᱫ ᱫᱚᱞᱮ ᱵᱮᱱᱟᱣᱟ ᱠᱩᱞᱦᱤ ᱢᱩᱪᱟᱹᱫ ᱨᱮᱫᱚ, ᱟᱨ ᱟᱞᱮ ᱵᱟᱝᱜᱟᱞᱤ ᱫᱚ ᱢᱩᱦᱨᱚᱢ ᱟᱨ ᱤᱫ ᱠᱚᱫᱚ ᱪᱮᱫᱟᱜ ᱞᱮ ᱢᱟᱱᱟᱣᱟ? ᱟᱫᱚᱧ ᱢᱮᱱᱫᱟ, ᱪᱮᱫᱟᱜ ᱯᱮ ᱢᱟᱱᱟᱣᱟ? ᱯᱟᱥᱮᱡ ᱠᱚ ᱢᱟᱱᱟᱣ ᱞᱮᱠᱷᱟᱱ ᱟᱯᱮ ᱟᱹᱛᱩ ᱨᱮᱱ ᱛᱚ ᱟᱢ ᱛᱷᱤᱨ ᱜᱮᱢ ᱛᱟᱦᱮᱱᱟ? ᱛᱚ ᱩᱱᱤ ᱪᱮᱫ ᱮ ᱢᱮᱱᱫᱟ, ᱵᱟᱝᱟ, ᱛᱷᱤᱨ ᱫᱚ ᱪᱮᱫᱟᱜ ᱤᱧ ᱛᱟᱦᱮᱱᱟ? ᱪᱮᱫᱟᱜ ᱥᱮ ᱟᱞᱮ ᱫᱚ ᱵᱟᱝᱜᱟᱞᱤ ᱠᱟᱱᱟᱞᱮ, ᱟᱞᱮ ᱫᱚ ᱦᱤᱱᱫᱩ ᱫᱷᱚᱨᱚᱢ ᱢᱟᱱᱟᱣ ᱦᱚᱲ ᱠᱟᱱᱟᱞᱮ, ᱟᱞᱮ ᱫᱚ ᱫᱤᱯᱟᱵᱚᱞᱤ, ᱠᱟᱞᱤ, ᱫᱩᱨᱜᱟ ᱯᱩᱡᱟ ᱢᱟᱱᱟᱣ ᱦᱚᱲ ᱠᱟᱱᱟᱞᱮ, ᱟᱨ ᱟᱞᱮᱨᱮᱱ ᱦᱚᱲ ᱡᱩᱫᱤ ᱢᱩᱦᱨᱚᱢ ᱠᱚ ᱢᱟᱱᱟᱣᱟ, ᱤᱫ ᱠᱚ ᱢᱟᱱᱟᱣᱟ, ᱵᱟᱠᱨᱤᱫ ᱠᱚ ᱢᱟᱱᱟᱣᱟ, ᱛᱚ ᱪᱮᱫᱟᱜ ᱵᱟᱹᱧ ᱨᱚᱲᱟ? ᱨᱚᱲ ᱵᱟᱠᱷᱟᱡ ᱤᱧ ᱪᱤᱠᱟᱹᱭᱟ? ᱮᱠᱫᱚᱢᱤᱧ ᱨᱚᱲ ᱜᱮᱭᱟ᱾ ᱟᱨ ᱟᱞᱮᱨᱮᱱ ᱦᱚᱲ ᱡᱩᱫᱤ ᱢᱚᱱᱫᱤᱨ ᱵᱟᱝ ᱵᱮᱱᱟᱣ ᱠᱟᱛᱮ ᱡᱩᱫᱤ ᱠᱩᱞᱦᱤ ᱢᱩᱪᱟᱹᱫ ᱨᱮ ᱵᱟᱝᱜᱟᱞᱤ ᱡᱩᱫᱤ ᱢᱚᱥᱡᱤᱫ ᱠᱚ ᱵᱮᱱᱟᱣᱟ, ᱛᱚ ᱪᱮᱫᱟᱜ ᱵᱟᱹᱧ ᱨᱚᱲᱟ? ᱨᱚᱲ ᱵᱟᱠᱷᱟᱡ ᱤᱧ ᱨᱚᱲᱟ᱾ ᱪᱤᱠᱟᱹᱭᱟᱹᱧ? ᱟᱞᱮᱭᱟᱜ ᱩᱯᱨᱩᱢ ᱫᱚ ᱚᱠᱟᱨᱮ ᱛᱟᱦᱮᱱᱟ? ᱟᱞᱮᱭᱟᱜ ᱩᱯᱨᱩᱢ ᱢᱟ ᱥᱟᱱᱟᱢ ᱟᱫ ᱪᱟᱵᱟᱜᱼᱟ᱾ ᱛᱚ ᱟᱞᱮ ᱢᱟ ᱛᱟᱭᱚᱢ ᱛᱮᱢᱟ ᱟᱹᱛᱩ ᱢᱟ ᱦᱟᱸᱜ ᱵᱟᱝᱜᱟᱞᱤ ᱴᱚᱞᱟ ᱞᱮᱠᱟ ᱢᱟ ᱵᱟᱝ ᱵᱩᱡᱩᱜ ᱛᱟᱞᱮᱭᱟ, ᱵᱟᱝᱜᱟᱞᱤ ᱟᱹᱛᱩ ᱞᱮᱠᱟ ᱢᱟ᱾ ᱟᱞᱮᱭᱟᱜ ᱢᱟ ᱦᱤᱱᱫᱩ ᱟᱹᱛᱩ ᱞᱮᱠᱟ ᱢᱟ ᱵᱟᱝ ᱵᱩᱡᱩᱜ ᱛᱟᱞᱮᱭᱟ, ᱟᱞᱮ ᱢᱟ ᱢᱩᱥᱞᱤᱢ ᱟᱹᱛᱩ ᱞᱮᱠᱟ ᱵᱩᱡᱩᱜ ᱛᱟᱞᱮᱭᱟ᱾ ᱟᱨ ᱟᱞᱮᱨᱮᱱ ᱦᱚᱲ ᱢᱟ ᱢᱩᱥᱞᱤᱢ ᱞᱮᱠᱟ ᱠᱚ ᱵᱩᱡᱷᱟᱹᱜ᱾ ᱟᱫᱚᱧ ᱢᱮᱛᱟᱭ ᱠᱟᱱᱟ, ᱴᱷᱤᱠ ᱜᱮᱛᱚ, ᱟᱫᱚ ᱪᱤᱠᱟᱹᱭᱮᱱᱟ? ᱡᱮ ᱱᱚᱣᱟ ᱫᱚ ᱫᱷᱚᱨᱢᱚᱱᱤᱨᱚᱯᱮᱠᱷ ᱫᱮᱥ ᱠᱟᱱᱟ, ᱟᱵᱚᱣᱟᱜ ᱫᱤᱥᱚᱢ ᱫᱚ ᱫᱷᱚᱨᱢᱚᱱᱤᱨᱚᱯᱮᱠᱷ ᱫᱮᱥ ᱠᱟᱱᱟ, ᱡᱟᱦᱟᱸᱭ ᱜᱮ ᱡᱟᱦᱟᱱᱟᱜ ᱫᱷᱚᱨᱚᱢᱮ ᱢᱟᱱᱟᱣ ᱫᱟᱲᱮ, ᱡᱟᱦᱟᱸᱭ ᱜᱮ ᱡᱟᱦᱟᱱᱟᱜ ᱯᱚᱨᱚᱵᱮ ᱢᱟᱱᱟᱣ ᱫᱟᱲᱮ᱾ ᱟᱢ ᱪᱮᱫᱟᱜ ᱮᱢ ᱢᱟᱱᱟ ᱠᱚᱣᱟ? ᱟᱯᱮ ᱨᱮᱱ ᱦᱚᱲ ᱵᱟᱝᱜᱟᱞᱤ, ᱟᱢ ᱪᱮᱫᱟᱜ ᱮᱢ ᱢᱟᱱᱟ ᱠᱚᱣᱟ? ᱩᱱᱠᱩ ᱢᱚᱦᱨᱚᱢ ᱠᱚ ᱢᱟᱱᱟᱣ, ᱪᱟᱦᱮ ᱤᱫ ᱠᱚ ᱢᱟᱱᱟᱣ, ᱪᱟᱦᱮ ᱵᱟᱠᱨᱤᱫ ᱠᱚ ᱢᱟᱱᱟᱣ, ᱪᱟᱦᱮ ᱩᱱᱠᱩ ᱢᱚᱥᱡᱤᱫ ᱠᱚ ᱵᱮᱱᱟᱣ ᱦᱚᱪᱚᱭ, ᱪᱟᱦᱮ ᱢᱚᱥᱡᱤᱫ ᱨᱮ ᱱᱟᱢᱟᱡᱽ ᱯᱟᱲᱦᱟᱣ ᱠᱚ ᱪᱟᱞᱟᱜ, ᱟᱢ ᱪᱮᱫᱟᱜ ᱮᱢ ᱢᱟᱱᱟ ᱠᱚᱣᱟ? ᱱᱚᱣᱟ ᱢᱟ ᱫᱷᱚᱨᱢᱚᱱᱤᱨᱚᱯᱮᱠᱷ ᱫᱮᱥ ᱠᱟᱱᱟ ᱥᱮ᱾ ᱛᱚᱠᱷᱚᱱ ᱩᱱᱤ ᱤᱧ ᱴᱷᱮᱱ ᱤᱠᱟᱹᱭ ᱠᱚᱭᱮᱱᱟ, ᱢᱮᱱ ᱠᱮᱫᱟ, "ᱵᱟᱝᱟ ᱵᱤᱨᱮᱱᱫᱨᱚ ᱵᱚᱭᱦᱟ, ᱮᱠᱫᱚᱢ ᱴᱷᱤᱠ ᱠᱟᱛᱷᱟᱢ ᱢᱮᱱᱮᱫᱼᱟ, ᱡᱮ ᱱᱚᱣᱟ ᱫᱚ ᱟᱢ ᱡᱟᱦᱟᱸᱢ ᱠᱟᱹᱢᱤᱭᱮᱫᱼᱟ ᱥᱮ ᱮᱠᱫᱚᱢ ᱴᱷᱤᱠᱮᱢ ᱢᱮᱱᱮᱫᱼᱟ, ᱡᱮ ᱟᱯᱮᱨᱮᱱ ᱟᱹᱫᱤᱵᱟᱹᱥᱤ ᱟᱢ ᱫᱩᱨᱜᱟ ᱯᱩᱡᱟᱹ, ᱠᱟᱹᱞᱤ ᱯᱩᱡᱟᱹ ᱟᱢᱮᱢ ᱢᱟᱱᱟᱭᱮᱫ ᱠᱚᱣᱟ, ᱴᱷᱤᱠᱮᱢ ᱢᱟᱱᱟᱭᱮᱫ ᱠᱚᱣᱟ, ᱪᱮᱫᱟᱜ ᱥᱮ ᱟᱯᱮᱭᱟᱜ ᱩᱯᱨᱩᱢ ᱫᱚ ᱠᱟᱱᱟ ᱵᱟᱦᱟ ᱥᱚᱦᱨᱟᱭ ᱛᱮ ᱠᱟᱱᱟ, ᱵᱟᱦᱟ ᱥᱚᱦᱨᱟᱭ ᱛᱮ ᱟᱯᱮ ᱯᱮ ᱩᱯᱨᱩᱢᱚᱜ ᱠᱟᱱᱟ, ᱟᱯᱮ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱛᱮᱯᱮ ᱩᱯᱨᱩᱢᱚᱜ ᱠᱟᱱᱟ᱾ ᱟᱨ ᱡᱩᱫᱤ ᱡᱟᱦᱮᱨ ᱛᱷᱟᱱ ᱟᱨ ᱢᱟᱹᱡᱷᱤ ᱛᱷᱟᱱ ᱡᱩᱫᱤ ᱤᱠᱟᱹ ᱜᱤᱰᱤ ᱠᱟᱛᱮ ᱚᱱᱟ ᱠᱚᱨᱮ ᱡᱩᱫᱤ ᱟᱯᱮ ᱪᱟᱞᱟᱣ ᱜᱮ ᱵᱟᱯᱮ ᱪᱟᱞᱟᱜᱼᱟ, ᱡᱚᱦᱟᱨ ᱜᱮ ᱵᱟᱯᱮ ᱡᱚᱦᱟᱨ ᱮᱫᱟ ᱱᱮᱛᱟᱨ, ᱟᱨ ᱟᱯᱮ ᱢᱚᱱᱫᱤᱨ ᱯᱮ ᱪᱟᱞᱟᱜ ᱠᱟᱱᱟ, ᱚᱸᱰᱮ ᱯᱮ ᱵᱚᱸᱜᱟ ᱵᱩᱨᱩᱭᱮᱫᱟ, ᱟᱨ ᱚᱱᱟ ᱥᱟᱶᱛᱮ ᱟᱯᱮ ᱵᱟᱦᱟ ᱥᱚᱦᱨᱟᱭ ᱵᱮᱥᱛᱮ ᱵᱟᱯᱮ ᱢᱟᱱᱟᱣ ᱮᱫᱟ, ᱚᱲᱟᱜ ᱨᱮ ᱵᱟᱯᱮ ᱵᱚᱸᱜᱟ ᱵᱩᱨᱩᱭᱮᱫᱟ, ᱢᱮᱱᱠᱷᱟᱱ ᱦᱟᱱᱮ ᱥᱤᱵ ᱵᱚᱸᱜᱟ ᱛᱮᱯᱮ ᱪᱟᱞᱟᱜ ᱠᱟᱱᱟ, ᱦᱟᱱᱮ ᱫᱩᱨᱜᱟᱹ ᱵᱚᱸᱜᱟ ᱛᱮᱯᱮ ᱪᱟᱞᱟᱜ ᱠᱟᱱᱟ, ᱟᱨ ᱦᱟᱱᱮ ᱟᱨᱦᱚᱸ ᱨᱟᱢ ᱵᱚᱸᱜᱟ ᱛᱮᱯᱮ ᱪᱟᱞᱟᱜ ᱠᱟᱱᱟ, ᱨᱟᱢ ᱢᱚᱱᱫᱤᱨ ᱯᱮ ᱪᱟᱞᱟᱜ ᱠᱟᱱᱟ, ᱱᱚᱣᱟ ᱛᱮᱫᱚ ᱟᱯᱮᱭᱟᱜ ᱩᱯᱨᱩᱢ ᱢᱮᱴᱟᱜ ᱠᱟᱱᱟ ᱥᱟᱹᱨᱤ ᱥᱟᱹᱨᱤ ᱜᱮ᱾ ᱚᱱᱠᱟ ᱜᱮ ᱟᱞᱮᱭᱟᱜ ᱦᱚᱸ ᱢᱮᱴᱟᱜᱼᱟ᱾ ᱱᱚᱣᱟ ᱫᱚᱧ ᱮᱠᱫᱚᱢᱤᱧ ᱵᱩᱡᱷᱟᱹᱣ ᱠᱮᱫᱟ, ᱮᱠᱫᱚᱢ ᱟᱢ ᱫᱚ ᱥᱟᱹᱦᱤ ᱰᱟᱦᱟᱨ ᱨᱮᱜᱮ ᱢᱮᱱᱟᱢᱟ᱾ ᱟᱫᱚᱧ ᱢᱮᱛᱟᱭ ᱠᱟᱱᱟ, ᱵᱩᱡᱷᱟᱹᱣ ᱠᱮᱫᱟᱢ ᱥᱮ ᱤᱧ ᱥᱟᱹᱦᱤ ᱰᱟᱦᱟᱨ ᱨᱮ ᱢᱤᱱᱟᱹᱧᱟ ᱥᱮ ᱵᱟᱝ? ᱤᱧ ᱥᱟᱹᱦᱤ ᱰᱟᱦᱟᱨ ᱨᱮᱜᱮ ᱢᱤᱱᱟᱹᱧᱟ, ᱤᱧ ᱦᱚᱲ ᱴᱷᱤᱠ ᱜᱤᱧ ᱢᱮᱛᱟ ᱠᱚ ᱠᱟᱱᱟ᱾ ᱟᱯᱮ ᱦᱚᱸ ᱡᱩᱫᱤ ᱟᱯᱮᱭᱟᱜ ᱵᱚᱸᱜᱟ ᱵᱩᱨᱩ ᱵᱟᱹᱜᱤ ᱠᱟᱛᱮ ᱡᱩᱫᱤ ᱟᱯᱮ ᱮᱴᱟᱜ ᱥᱮᱫ ᱯᱮ ᱪᱟᱞᱟᱜᱼᱟ, ᱛᱚ ᱟᱯᱮᱭᱟᱜ ᱢᱮᱴᱟᱣ ᱪᱟᱵᱟᱜ ᱛᱟᱯᱮᱭᱟ, ᱟᱯᱮᱭᱟᱜ ᱡᱚᱛᱚ ᱢᱮᱴᱟᱜᱼᱟ, ᱟᱯᱮᱭᱟᱜ ᱟᱹᱛᱩ ᱡᱚᱞᱦᱟ ᱟᱹᱛᱩ ᱞᱮᱠᱟ ᱵᱩᱡᱷᱟᱹᱜᱼᱟ᱾ ᱛᱚ ᱚᱱᱟ ᱫᱚ ᱟᱢ ᱦᱚᱸᱛᱚ ᱵᱟᱢ ᱥᱟᱦᱟᱣ ᱫᱟᱲᱮᱭᱟᱜᱼᱟ᱾ ᱛᱚ ᱚᱱᱠᱟ ᱜᱮᱛᱚ ᱤᱧ ᱦᱚᱸ ᱵᱟᱹᱧ ᱥᱟᱦᱟᱣ ᱫᱟᱲᱮᱭᱟᱜ ᱠᱟᱱᱟ, ᱤᱧ ᱦᱚᱸ ᱴᱷᱤᱠ ᱵᱟᱹᱧ ᱵᱩᱡᱷᱟᱹᱣᱮᱫᱼᱟ᱾ ᱟᱨ ᱟᱞᱮᱭᱟᱜ ᱦᱚᱸᱛᱚ ᱩᱯᱨᱩᱢ ᱢᱮᱴᱟᱣ ᱪᱟᱵᱟᱜᱼᱟ᱾ ᱟᱞᱮ ᱫᱚᱞᱮ ᱩᱯᱨᱩᱢᱚᱜ ᱠᱟᱱᱟ, ᱟᱹᱫᱤᱵᱟᱹᱥᱤ ᱫᱚᱞᱮ ᱩᱯᱨᱩᱢᱚᱜ ᱠᱟᱱᱟ ᱡᱟᱦᱮᱨ ᱛᱷᱟᱱ ᱛᱮ, ᱟᱹᱫᱤᱵᱟᱹᱥᱤ ᱫᱚᱞᱮ ᱩᱯᱨᱩᱢᱚᱜ ᱠᱟᱱᱟ ᱢᱟᱹᱡᱷᱤ ᱛᱷᱟᱱ ᱛᱮ, ᱟᱹᱫᱤᱵᱟᱹᱥᱤ ᱫᱚᱞᱮ ᱩᱯᱨᱩᱢᱚᱜ ᱠᱟᱱᱟ ᱵᱟᱦᱟ ᱢᱟᱱᱟᱣ ᱛᱮ, ᱟᱹᱫᱤᱵᱟᱹᱥᱤ ᱫᱚᱞᱮ ᱩᱯᱨᱩᱢᱚᱜ ᱠᱟᱱᱟ ᱥᱚᱦᱨᱟᱭ ᱢᱟᱱᱟᱣ ᱛᱮ, ᱟᱹᱫᱤᱵᱟᱹᱥᱤ ᱫᱚᱞᱮ ᱩᱯᱨᱩᱢᱚᱜ ᱠᱟᱱᱟ ᱡᱟᱱᱛᱷᱟᱲ ᱢᱟᱱᱟᱣ ᱛᱮ, ᱮᱨᱚᱜ ᱢᱟᱱᱟᱣ ᱛᱮ, ᱱᱚᱣᱟ ᱠᱚ ᱢᱟᱱᱟᱣ ᱛᱮ᱾ ᱟᱨ ᱟᱞᱮᱨᱮᱱ ᱦᱚᱲ ᱱᱤᱛᱚᱜ ᱱᱚᱣᱟ ᱠᱚ ᱵᱟᱝ ᱵᱚᱸᱜᱟ ᱵᱩᱨᱩ ᱠᱟᱛᱮ, ᱱᱚᱣᱟ ᱠᱚ ᱵᱚᱸᱜᱟ ᱵᱩᱨᱩ ᱨᱮ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱠᱚ ᱪᱟᱞᱟᱜ ᱠᱟᱱ ᱛᱟᱞᱮᱭᱟ, ᱵᱟᱠᱚ ᱡᱚᱦᱟᱨᱮᱫ ᱛᱟᱞᱮᱭᱟ᱾ ᱥᱟᱶᱛᱮ ᱟᱞᱮᱨᱮᱱ ᱵᱚᱸᱜᱟ ᱵᱩᱨᱩ ᱡᱟᱦᱮᱨ ᱮᱨᱟ ᱢᱟᱨᱟᱝ ᱵᱩᱨᱩ, ᱱᱚᱣᱟ ᱫᱚ ᱩᱱᱠᱩᱣᱟᱜ ᱢᱚᱪᱟ ᱨᱮ ᱟᱸᱡᱚᱢ ᱜᱮ ᱵᱟᱢ ᱟᱸᱡᱚᱢᱟ ᱱᱮᱛᱟᱨ᱾ ᱠᱷᱟᱹᱞᱤᱢ ᱟᱸᱡᱚᱢᱟ ᱦᱮ ᱨᱟᱢ, ᱦᱮ ᱫᱩᱨᱜᱟ, ᱦᱮ ᱥᱤᱵ, ᱱᱚᱣᱟ ᱠᱚᱜᱮᱢ ᱟᱸᱡᱚᱢᱟ᱾ ᱛᱚ ᱟᱞᱮᱭᱟᱜ ᱩᱯᱨᱩᱢ ᱫᱚ ᱢᱮᱴᱟᱜ ᱠᱟᱱᱟ ᱥᱮ ᱵᱟᱝ? ᱟᱞᱮ ᱫᱚ ᱟᱹᱫᱤᱵᱟᱹᱥᱤ ᱠᱷᱚᱱ ᱫᱤᱠᱩ ᱥᱮᱫ ᱞᱮ ᱪᱟᱞᱟᱜ ᱠᱟᱱᱟ ᱥᱮ ᱫᱤᱠᱩ ᱞᱮ ᱞᱮᱠᱷᱟᱜ ᱠᱟᱱᱟ ᱥᱮ ᱵᱟᱝ? ᱟᱨ ᱡᱩᱫᱤ ᱢᱤᱫ ᱫᱤᱱ ᱟᱞᱮᱭᱟᱜ ᱡᱩᱫᱤ ᱟᱹᱫᱤᱵᱟᱹᱥᱤᱭᱟᱹᱛ ᱡᱩᱫᱤ ᱪᱟᱵᱟᱭᱮᱱᱟ, ᱟᱞᱮᱭᱟᱜ ᱡᱩᱫᱤ ᱜᱩᱱ ᱜᱮ ᱪᱟᱵᱟᱭᱮᱱᱟ, ᱛᱚ ᱩᱱ ᱜᱷᱟᱹᱲᱤᱡ ᱫᱚ ᱟᱹᱫᱤᱵᱟᱹᱥᱤ ᱠᱷᱚᱱ ᱟᱞᱮ ᱞᱮᱠᱷᱟ ᱨᱮᱦᱚᱸ ᱵᱟᱭ ᱞᱮᱠᱷᱟ ᱞᱮᱭᱟ ᱥᱚᱨᱠᱟᱨ᱾ ᱟᱨ ᱟᱹᱫᱤᱵᱟᱹᱥᱤ ᱧᱩᱛᱩᱢ ᱛᱮ ᱡᱟᱦᱟᱸ ᱜᱮ ᱯᱨᱚᱯᱷᱤᱴ ᱮ ᱮᱢᱟ ᱞᱮ ᱠᱟᱱᱟ, ᱡᱟᱦᱟᱸ ᱜᱮ ᱯᱷᱟᱭᱫᱟᱭ ᱮᱢᱟ ᱞᱮ ᱠᱟᱱᱟ, ᱨᱤᱡᱟᱨᱵᱷᱮᱥᱚᱱ ᱮ ᱮᱢᱟ ᱞᱮ ᱠᱟᱱᱟ, ᱥᱮ ᱡᱟᱦᱟᱸ ᱜᱮ ᱮᱢᱟ ᱞᱮ ᱠᱟᱱᱟ, ᱚᱱᱟ ᱵᱟᱭ ᱮᱢᱟ ᱞᱮᱭᱟ᱾ ᱪᱮᱫᱟᱜ ᱥᱮ ᱩᱱ ᱜᱷᱟᱹᱲᱤᱡ ᱢᱮᱛᱟ ᱞᱮ ᱯᱮᱭᱟ, ᱡᱩᱫᱤ ᱟᱯᱮ ᱟᱹᱫᱤᱵᱟᱹᱥᱤ ᱠᱟᱱᱟ ᱯᱮ, ᱛᱚ ᱟᱹᱫᱤᱵᱟᱹᱥᱤ ᱨᱮᱱᱟᱜ ᱪᱮᱫ ᱩᱯᱨᱩᱢ ᱢᱮᱱᱟᱜ ᱛᱟᱯᱮᱭᱟ? ᱟᱯᱮ ᱢᱟ ᱟᱹᱫᱤᱵᱟᱹᱥᱤ ᱢᱟ ᱵᱟᱝ ᱠᱟᱱᱟ ᱯᱮ, ᱟᱯᱮ ᱢᱟ ᱥᱤᱵ ᱯᱮ ᱢᱟᱱᱟᱣ ᱫᱮ ᱠᱟᱱᱟ, ᱟᱯᱮ ᱢᱟ ᱫᱩᱨᱜᱟᱹ ᱯᱮ ᱢᱟᱱᱟᱣ ᱫᱮ ᱠᱟᱱᱟ, ᱟᱯᱮ ᱢᱟ ᱠᱟᱹᱞᱤ ᱯᱮ ᱢᱟᱱᱟᱣ ᱫᱮ ᱠᱟᱱᱟ, ᱛᱟᱦᱚᱞᱮ ᱟᱯᱮ ᱢᱟ ᱵᱟᱝᱜᱟᱞᱤ ᱥᱚᱢᱟᱡᱽ, ᱵᱟᱝᱜᱟᱞᱤ ᱞᱮᱠᱟᱜᱮ ᱟᱯᱮᱭᱟᱜ ᱩᱯᱨᱩᱢ ᱢᱟ ᱢᱮᱱᱟᱜ, ᱛᱚᱵᱮ ᱟᱯᱮ ᱢᱟ ᱵᱟᱝᱜᱟᱞᱤ ᱠᱟᱱᱟ ᱯᱮ, ᱚᱠᱟ ᱠᱷᱚᱱ ᱟᱯᱮ ᱫᱚ ST ᱯᱮ ᱠᱷᱚᱡᱚᱜ ᱠᱟᱱᱟ?" ᱛᱚ ᱱᱚᱝᱠᱟᱭ ᱢᱮᱛᱟ ᱞᱮᱭᱟ ᱥᱮ ᱵᱟᱝ? ᱛᱚᱠᱷᱚᱱ ᱩᱱᱤ ᱡᱟᱦᱟᱸᱭ ᱵᱟᱝᱜᱟᱞᱤ ᱠᱚᱲᱟ ᱠᱟᱱᱟᱭ, ᱩᱱᱤ ᱵᱩᱡᱷᱟᱹᱣ ᱩᱛᱟᱹᱨ ᱠᱮᱜᱼᱟ ᱡᱮ ᱤᱧ ᱪᱮᱫ ᱤᱧ ᱪᱤᱠᱟᱹᱭ ᱛᱟᱦᱮᱱᱟ, ᱤᱧ ᱪᱮᱫ ᱦᱚᱲᱤᱧ ᱞᱟᱹᱭ ᱟᱠᱚ ᱛᱟᱦᱮᱱᱟ᱾ ᱩᱱᱤ ᱩᱱ ᱜᱷᱟᱹᱲᱤᱡ ᱤᱧ ᱴᱷᱮᱱ ᱤᱠᱟᱹᱭ ᱠᱚᱭᱮᱱᱟ, ᱢᱮᱱᱫᱟᱭ, "ᱵᱟᱝᱟ ᱵᱚᱭᱦᱟ, ᱵᱟᱝᱟ ᱵᱤᱨᱮᱱᱫᱨᱚ ᱵᱚᱭᱦᱟ, ᱟᱢ ᱱᱟᱯᱟᱭ ᱠᱟᱛᱷᱟᱢ ᱢᱮᱱᱮᱜᱼᱟ ᱡᱮ ᱡᱚᱛᱚ ᱥᱚᱢᱟᱡᱽ ᱨᱮᱱ ᱦᱚᱲᱟᱜ ᱜᱮ ᱡᱩᱫᱟᱹ ᱡᱩᱫᱟᱹ ᱩᱯᱨᱩᱢ ᱢᱮᱱᱟᱜᱼᱟ, ᱟᱨ ᱟᱠᱚᱣᱟᱜ ᱩᱯᱨᱩᱢ ᱵᱟᱹᱜᱤ ᱠᱟᱛᱮ ᱡᱩᱫᱤ ᱮᱴᱟᱜ ᱥᱮᱫ ᱠᱚ ᱫᱟᱹᱲᱟ, ᱛᱚᱵᱮ ᱠᱷᱟᱱ ᱫᱚ ᱫᱩᱠ ᱫᱚ ᱵᱩᱡᱷᱟᱹᱜ ᱜᱮᱭᱟ᱾ ᱚᱱᱠᱟᱜᱮ ᱟᱯᱮᱭᱟᱜ ᱥᱚᱢᱟᱡᱽ ᱨᱮᱱ ᱦᱚᱲ ᱟᱯᱮᱭᱟᱜ ᱩᱯᱨᱩᱢ ᱵᱟᱹᱜᱤ ᱠᱟᱛᱮ ᱮᱴᱟᱜ ᱥᱮᱫ ᱠᱚ ᱫᱟᱹᱲ ᱮᱫᱟ, ᱛᱚ ᱫᱩᱠ ᱵᱩᱡᱷᱟᱹᱜ ᱜᱮᱭᱟ᱾ ᱟᱨ ᱚᱱᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱟᱯᱮᱭᱟᱜ ᱫᱚ ᱩᱯᱨᱩᱢ ᱟᱯᱮ ᱵᱟᱧᱪᱟᱣ ᱫᱚᱦᱚ ᱞᱟᱹᱠᱛᱤ ᱠᱟᱱᱟ᱾ ᱡᱮᱢᱚᱱ ᱟᱢᱮᱢ ᱢᱮᱱ ᱠᱮᱜᱼᱟ ᱡᱮ ᱟᱞᱮ ᱫᱷᱚᱨᱚᱢ ᱨᱮᱱ ᱦᱚᱲ, ᱟᱞᱮ ᱦᱤᱱᱫᱩ ᱫᱷᱚᱨᱚᱢ ᱨᱮᱱ ᱦᱚᱲ ᱡᱩᱫᱤ ᱵᱟᱝᱜᱟᱞᱤ ᱡᱩᱫᱤ ᱢᱚᱥᱡᱤᱫ ᱛᱮ ᱱᱟᱢᱟᱡᱽ ᱯᱟᱲᱦᱟᱣ ᱠᱚ ᱪᱟᱞᱟᱜᱼᱟ, ᱛᱚ ᱤᱧ ᱦᱚᱸ ᱫᱩᱠᱤᱧ ᱵᱩᱡᱽ ᱜᱮᱭᱟ᱾ ᱛᱚ ᱚᱱᱟᱜᱤᱧ ᱢᱮᱛᱟᱭ ᱠᱟᱱᱟ, ᱱᱚᱜᱼᱚ ᱱᱤᱭᱟᱹ ᱜᱮᱛᱚ ᱵᱚᱭᱦᱟ ᱠᱚ, ᱟᱢ ᱦᱚᱸ ᱤᱧ ᱵᱟᱹᱲᱤᱡ ᱮᱢ ᱦᱩᱫᱤᱥ ᱫᱤᱧ ᱠᱟᱱ ᱛᱟᱦᱮᱸᱫ, ᱟᱨᱦᱚᱸ ᱮᱴᱟᱜ ᱫᱤᱠᱩ ᱠᱚ ᱤᱧ ᱵᱟᱹᱲᱤᱡ ᱠᱚ ᱦᱩᱫᱤᱥ ᱫᱤᱧ ᱠᱟᱱᱟ, ᱟᱨ ᱟᱞᱮᱭᱟᱜ ᱥᱚᱢᱟᱡᱽ ᱨᱮᱱ ᱦᱚᱸ ᱵᱟᱹᱲᱤᱡ ᱠᱚ ᱦᱩᱫᱤᱥ ᱮᱫᱟ᱾ ᱢᱮᱱᱠᱷᱟᱱ ᱟᱢ ᱛᱮᱦᱮᱧᱮᱢ ᱵᱩᱡᱷᱟᱹᱣ ᱠᱮᱜᱼᱟ ᱛᱚ ᱤᱧ ᱥᱟᱹᱦᱤ ᱰᱟᱦᱟᱨ ᱨᱮ ᱢᱤᱱᱟᱹᱧᱟ, ᱥᱟᱹᱦᱤᱧ ᱞᱟᱹᱭ ᱟᱠᱚ ᱠᱟᱱᱟ? ᱟᱫᱚᱭ ᱢᱮᱱᱫᱟ, ᱵᱟᱝ ᱵᱟᱝ, ᱮᱠᱫᱚᱢ ᱟᱢ ᱥᱟᱹᱦᱤᱢ ᱞᱟᱹᱭ ᱟᱠᱚ ᱠᱟᱱᱟ, ᱟᱨ ᱱᱚᱝᱠᱟ ᱜᱮ ᱟᱢᱟᱜ ᱵᱷᱤᱰᱤᱭᱳ ᱡᱟᱹᱨᱤ ᱜᱮ ᱫᱚᱦᱚᱭ ᱢᱮ ᱟᱨ ᱱᱚᱝᱠᱟ ᱜᱮ ᱞᱟᱹᱭ ᱟᱠᱚ ᱢᱮ᱾ ᱛᱚᱵᱮ ᱜᱮ ᱟᱯᱮᱭᱟᱜ ᱟᱹᱨᱤᱪᱟᱹᱞᱤ ᱵᱟᱧᱪᱟᱜ ᱛᱟᱯᱮᱭᱟ, ᱛᱚᱵᱮ ᱜᱮ ᱟᱯᱮᱭᱟᱜ ᱫᱷᱚᱨᱚᱢ ᱵᱟᱧᱪᱟᱜ ᱛᱟᱯᱮᱭᱟ, ᱛᱚᱵᱮ ᱜᱮ ᱟᱯᱮ ᱨᱮᱱ ᱵᱚᱸᱜᱟ ᱵᱩᱨᱩ ᱦᱚᱸᱠᱚ ᱵᱟᱧᱪᱟᱜᱼᱟ᱾ ᱛᱚᱵᱮ ᱴᱷᱤᱠ ᱜᱮᱭᱟ, ᱱᱚᱜᱼᱚ ᱱᱤᱭᱟᱹ ᱜᱮ ᱩᱱᱤ ᱥᱟᱞᱟᱜ ᱡᱟᱦᱟᱸᱧ ᱜᱟᱞᱢᱟᱨᱟᱣ ᱮᱱᱟ, ᱩᱱᱤ ᱫᱤᱠᱩ ᱠᱚᱲᱟ ᱡᱟᱦᱟᱸ ᱤᱧ ᱴᱷᱮᱱ ᱤᱠᱟᱹᱭ ᱠᱚᱭᱮᱱᱟ, ᱚᱱᱟᱜᱮ ᱟᱯᱮᱧ ᱞᱟᱹᱭ ᱟᱯᱮ ᱞᱟᱹᱜᱤᱫ᱾ ᱟᱨ ᱱᱚᱣᱟ ᱵᱷᱤᱰᱤᱭᱳ ᱵᱮᱱᱟᱣ ᱨᱮᱱᱟᱜ ᱟᱥᱚᱞ ᱢᱚᱠᱥᱚᱫ ᱫᱚ ᱱᱚᱣᱟ ᱜᱮ ᱛᱟᱦᱮᱸ ᱠᱟᱱᱟ ᱡᱮ ᱟᱯᱮ ᱦᱚᱸ ᱡᱩᱫᱤ ᱚᱱᱠᱟ ᱡᱟᱦᱟᱱᱟᱜ, ᱡᱩᱫᱤ ᱫᱤᱠᱩ ᱠᱚ ᱡᱩᱫᱤ ᱡᱟᱦᱟᱱᱟᱜ ᱚᱱᱠᱟ ᱠᱚ ᱢᱮᱛᱟ ᱯᱮᱭᱟ, ᱛᱚ ᱱᱚᱜᱼᱚ ᱱᱤᱭᱟᱹ ᱜᱮ ᱡᱚᱵᱟᱵ ᱮᱢᱟ ᱠᱚᱯᱮ ᱡᱮ ᱡᱩᱫᱤ ᱟᱯᱮ ᱨᱮᱱ ᱡᱩᱫᱤ ᱵᱟᱝᱜᱟᱞᱤ ᱡᱩᱫᱤ ᱢᱚᱥᱡᱤᱫ ᱯᱟᱲᱦᱟᱜ ᱠᱚ ᱫᱷᱩᱨᱟᱹᱜᱼᱟ, ᱛᱚ ᱟᱯᱮ ᱪᱟᱞᱟᱜ ᱠᱚ ᱫᱷᱩᱨᱟᱹᱜᱼᱟ, ᱛᱚ ᱟᱯᱮ ᱡᱟᱦᱟᱸᱭ ᱯᱮ ᱥᱚᱢᱟᱡᱽᱫᱟᱨ ᱵᱟᱝᱜᱟᱞᱤ ᱠᱟᱱᱟ ᱯᱮ, ᱩᱱᱠᱩ ᱯᱮ ᱨᱚᱲᱟ ᱥᱮ ᱵᱟᱝ? ᱛᱚ ᱱᱤᱦᱟᱹᱛ ᱜᱮ ᱩᱱᱠᱩ ᱠᱚ ᱢᱮᱱᱟ, ᱮᱠᱫᱚᱢ ᱞᱮ ᱨᱚᱲᱟ, ᱪᱮᱫᱟᱜ ᱵᱟᱞᱮ ᱨᱚᱲᱟ? ᱡᱮ ᱟᱞᱮ ᱵᱟᱝᱜᱟᱞᱤ ᱫᱚ ᱪᱮᱫᱟᱜ ᱢᱚᱥᱡᱤᱫ ᱛᱮ ᱱᱟᱢᱟᱡᱽ ᱯᱟᱲᱦᱟᱜ ᱠᱚ ᱪᱟᱞᱟᱜᱼᱟ? ᱪᱮᱫᱟᱜ ᱡᱮ ᱵᱟᱝᱜᱟᱞᱤ ᱡᱩᱫᱤ ᱢᱚᱥᱡᱤᱫ ᱛᱮ ᱱᱟᱢᱟᱡᱽ ᱯᱟᱲᱦᱟᱜ ᱠᱚ ᱪᱟᱞᱟᱜᱼᱟ, ᱛᱚ ᱵᱟᱝᱜᱟᱞᱤᱭᱟᱜ ᱪᱮᱫ ᱩᱯᱨᱩᱢ ᱛᱟᱦᱮᱱᱟ? ᱵᱟᱝᱜᱟᱞᱤ ᱡᱩᱫᱤ ᱤᱫ ᱢᱩᱦᱨᱚᱢ ᱠᱚ ᱢᱟᱱᱟᱣᱟ, ᱛᱚ ᱵᱟᱝᱜᱟᱞᱤᱭᱟᱜ ᱪᱮᱫ ᱩᱯᱨᱩᱢ ᱛᱟᱦᱮᱱᱟ? ᱪᱮᱫ ᱦᱚᱸ ᱛᱚ ᱩᱯᱨᱩᱢ ᱵᱟᱝ ᱛᱟᱦᱮᱱᱟ᱾ ᱛᱚᱵᱮ ᱴᱷᱤᱠ ᱜᱮᱭᱟ᱾ ᱛᱚᱵᱮ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ? ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱟᱯᱮ ᱱᱚᱣᱟ ᱯᱮ ᱵᱩᱡᱷᱟᱹᱣ ᱠᱟᱜᱼᱟ ᱡᱮ ᱱᱚᱣᱟ ᱛᱮ ᱠᱟᱹᱡ ᱦᱚᱲ ᱥᱤᱠᱷᱱᱟᱹᱛ ᱠᱚ ᱧᱟᱢ ᱫᱟᱲᱮᱭᱟᱛᱟ ᱵᱚᱱᱟ, ᱛᱚᱵᱮ ᱠᱷᱟᱱ ᱫᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱟᱦᱟᱸ ᱛᱤᱱᱟᱹᱜ ᱜᱮᱯᱮ ᱯᱟᱥᱱᱟᱣ ᱫᱟᱲᱮᱭᱟᱜ, ᱩᱱᱟᱹᱜ ᱯᱟᱥᱱᱟᱣ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾